ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱱᱚᱜᱼᱚᱭ ᱥᱮᱛᱟᱜ ᱨᱮ ᱫᱟᱠᱟ ᱠᱚ ᱡᱚᱢ ᱠᱟᱛᱮ, ᱢᱟᱱᱮ ᱟᱹᱞᱤᱧ ᱫᱚ ᱫᱟᱠᱟ ᱞᱤᱧ ᱡᱚᱢ ᱠᱟᱫᱟ, ᱵᱟᱵᱟ ᱛᱟᱹᱞᱤᱧ ᱫᱚ, ᱵᱟᱵᱟ ᱟᱡ ᱵᱟᱵᱟ ᱫᱚ ᱟᱹᱣᱨᱤ ᱡᱚᱢᱟᱭ᱾ ᱟᱨ ᱚᱱᱮ ᱡᱟᱦᱟᱸ ᱥᱟᱥᱟᱝ ᱦᱚᱞᱟ ᱞᱮ ᱞᱟ ᱞᱮᱫᱟ, ᱚᱱᱟ ᱥᱟᱥᱟᱝ ᱜᱮ ᱱᱤᱛᱚᱜ ᱢᱟᱱᱮ ᱚᱱᱟ ᱤᱭᱟᱹ ᱠᱚ ᱪᱷᱟᱲᱟᱣ ᱦᱩᱭᱩᱜ ᱠᱟᱱᱟ, ᱡᱟᱦᱟᱸ ᱚᱱᱮ ᱢᱟᱱᱮ ᱤᱭᱟᱹ ᱠᱚ ᱛᱩᱫ ᱠᱚᱜᱼᱟ ᱟᱨᱠᱤ, ᱩᱵ ᱠᱚ ᱥᱟᱥᱟᱝ ᱨᱮᱱᱟᱜ, ᱚᱱᱟ ᱩᱵ ᱠᱚ ᱪᱷᱟᱲᱟᱣ ᱦᱩᱭᱩᱜ ᱠᱟᱱᱟ᱾ ᱟᱨ ᱛᱤᱠᱤ ᱦᱩᱭᱩᱜᱼᱟ ᱟᱨᱠᱤ, ᱢᱟᱱᱮ ᱫᱚᱦᱚ ᱠᱟᱜ ᱦᱩᱭᱩᱜᱼᱟ ᱵᱟᱜᱟᱣ ᱠᱟᱛᱮ, ᱵᱟᱝᱠᱷᱟᱱ ᱫᱚ ᱢᱟᱱᱮ ᱦᱚᱸᱜᱼᱚ ᱱᱚᱝᱠᱟ ᱴᱷᱮᱠᱟ ᱨᱮ ᱛᱟᱦᱮᱸ ᱛᱟᱦᱮᱸ ᱛᱮᱫᱚ ᱱᱚᱥᱴᱚᱜᱼᱟ, ᱟᱨᱦᱚᱸ ᱯᱚᱝᱚᱜᱼᱟ, ᱪᱤᱠᱟᱹᱜᱼᱟ, ᱴᱷᱮᱠᱟ ᱨᱮᱜᱮ ᱫᱟᱨᱮᱜᱼᱟ ᱱᱟᱜ ᱠᱷᱟᱱ᱾ ᱳᱭ ᱡᱚᱱᱱᱚ ᱮᱠᱟᱞᱛᱮ ᱱᱚᱣᱟ ᱠᱟᱹᱢᱤ ᱦᱚᱸᱭ ᱥᱟᱢᱴᱟᱣ ᱠᱟᱜ ᱠᱟᱱᱟ᱾ ᱫᱤᱭᱮ ᱫᱟᱠᱟ ᱡᱚᱢ ᱛᱚᱨᱟ ᱟᱹᱞᱤᱧ ᱦᱚᱸ ᱢᱟᱱᱮ ᱵᱟᱵᱟᱣᱟᱜ ᱡᱟᱢᱟ ᱠᱚᱧ ᱠᱚᱪᱞᱟᱣ ᱛᱟᱭᱟ ᱢᱚᱱᱮ ᱞᱤᱫᱟᱹᱧ, ᱠᱤᱱᱛᱩ ᱟᱫᱚᱧ ᱞᱟᱹᱭᱫᱟ ᱦᱟᱯᱮ ᱠᱟᱹᱴᱤᱡ ᱤᱧ ᱡᱤᱨᱟᱹᱣ ᱞᱮᱱ ᱜᱮ, ᱡᱚᱢ ᱛᱚᱨᱟ ᱫᱚ ᱠᱟᱹᱴᱤᱡ ᱪᱮᱫᱠᱟ ᱪᱚ ᱵᱩᱡᱷᱟᱹᱜᱼᱟ ᱥᱮ, ᱳᱭ ᱡᱚᱱᱱᱚ ᱢᱟᱱᱮ ᱵᱟᱨᱭᱟ ᱜᱟᱱ ᱜᱮ ᱤᱧ ᱜᱚᱲᱚᱣᱟᱭ ᱠᱟᱱᱟ᱾ ᱟᱨ ᱵᱟᱵᱟ ᱧᱮᱞᱮ ᱯᱮ, ᱟᱡ ᱫᱟᱫᱩ ᱥᱟᱶ ᱠᱟᱹᱴᱤᱡ ᱮ ᱠᱷᱮᱞ ᱵᱟᱲᱟᱭᱮᱫ ᱛᱮ ᱫᱟᱹᱲ ᱠᱮᱫᱟ ᱩᱱᱤ ᱫᱚ᱾ ᱢᱟᱱᱮ ᱫᱟᱫᱩ ᱟᱭ ᱠᱟᱱᱟᱭ, ᱢᱟᱱᱮ ᱫᱟᱫᱩ ᱟᱭ ᱠᱟᱱᱟᱭ ᱢᱮᱱᱛᱮ ᱫᱚ ᱟᱞᱚᱯᱮ ᱢᱚᱱᱮᱭᱟ ᱦᱟᱲᱟᱢ ᱜᱮ, ᱢᱟᱱᱮ ᱠᱚᱲᱟ ᱜᱮ᱾ ᱢᱟᱱᱮ ᱥᱚᱢᱯᱚᱨᱠᱚ ᱡᱮᱢᱚᱱ ᱛᱮᱢᱚᱱ ᱜᱮ ᱛᱚ ᱦᱚᱦᱚᱭ ᱦᱩᱭᱩᱜᱼᱟ, ᱡᱟᱦᱟᱸ ᱛᱤᱱᱟᱹᱜ ᱢᱟᱨᱟᱝ ᱦᱚᱯᱚᱱ, ᱚᱱᱟ ᱥᱟᱶ ᱫᱚ ᱠᱳᱱᱳ ᱥᱚᱝ ᱵᱟᱝ ᱠᱟᱱᱟ᱾ ᱟᱨ ᱱᱚᱜᱼᱚᱭ ᱢᱟᱱᱮ ᱫᱚᱢᱮ ᱡᱳᱨ ᱵᱚᱫᱢᱟᱥᱮᱫ ᱛᱟᱦᱮᱸᱜ ᱮ, ᱳᱭ ᱡᱚᱱᱱᱚ ᱠᱟᱹᱴᱤᱡ ᱦᱮᱢ ᱤᱫᱤ ᱞᱮᱫᱮᱭᱟᱭ᱾ ᱛᱚ ᱟᱨ ᱩᱱᱤ ᱦᱚᱸ ᱦᱟᱱᱛᱮ ᱱᱟᱛᱮ ᱠᱟᱛᱮ ᱪᱚ ᱪᱟᱞᱟᱜ ᱞᱟᱹᱜᱤᱫ ᱪᱚ ᱪᱮᱫ ᱪᱚ, ᱡᱟᱭᱦᱳᱠ, ᱳᱭ ᱡᱚᱱᱱᱚᱭ ᱫᱚᱦᱚ ᱦᱚᱴᱚ ᱠᱟᱫᱮᱭᱟ ᱟᱨᱦᱚᱸ᱾ ᱢᱟᱱᱮ ᱱᱤᱛᱚᱜ ᱫᱚ ᱪᱩᱯᱪᱟᱯᱮ ᱫᱩᱲᱩᱵ ᱟᱠᱟᱱᱟ, ᱠᱤᱱᱛᱩ ᱫᱚᱢᱮ ᱵᱚᱫᱢᱟᱥᱮᱫ ᱛᱟᱦᱮᱸᱫ᱾ ᱜᱚᱴᱟ ᱢᱟᱱᱮ ᱡᱟᱦᱟᱸ ᱪᱷᱟᱲᱟᱣ ᱫᱟᱞᱤᱧ ᱚᱱᱟ ᱥᱟᱥᱟᱝ ᱦᱚᱸᱭ ᱢᱮᱥᱟᱭᱮᱫᱟ, ᱢᱟᱱᱮ ᱡᱷᱚᱛᱚ ᱮᱞᱳᱢᱮᱞᱳᱭᱮᱫᱟᱭ ᱟᱨᱠᱤ᱾ ᱢᱟᱱᱮ ᱟᱨ ᱱᱚᱜᱼᱚᱭ ᱱᱚᱣᱟ ᱠᱚ ᱵᱟᱜᱟᱣ ᱦᱩᱭ ᱠᱟᱛᱮ ᱫᱤᱭᱮ ᱚᱱᱟ ᱤᱧ ᱯᱟᱥᱮ ᱨᱮ ᱜᱩᱲ ᱢᱮᱱᱟᱜᱼᱟ, ᱜᱩᱲ ᱠᱤᱨᱤᱧ ᱞᱮ ᱠᱳᱞ ᱟᱫᱮ ᱛᱟᱦᱮᱸᱫ, ᱢᱟᱱᱮ ᱠᱷᱮᱡᱩᱨ ᱜᱩᱲ, ᱚᱱᱟᱜᱤᱧ ᱵᱟᱜᱟᱣᱟ᱾ ᱟᱨ ᱵᱟᱵᱟᱭ ᱫᱟᱹᱲ ᱠᱮᱫᱟ, ᱧᱮᱞ ᱯᱮ ᱦᱟᱱᱛᱮ᱾ ᱟᱨ ᱱᱚᱜᱼᱚᱭ ᱦᱚᱸᱜᱼᱚ ᱱᱚᱣᱟ ᱠᱷᱮᱡᱩᱨ ᱜᱩᱲ ᱜᱤᱧ ᱢᱟᱱᱮ ᱟᱹᱜᱩ ᱞᱮ ᱢᱮᱛᱟᱫᱮ ᱛᱟᱦᱮᱸᱫ ᱩᱱᱤ ᱵᱟᱵᱟ ᱟᱡ ᱫᱟᱫᱩ, ᱡᱟᱦᱟᱸᱭ ᱵᱷᱤᱰᱤᱭᱳ ᱨᱮ ᱠᱟᱹᱴᱤᱡ ᱪᱩᱞᱩᱝ ᱯᱮ ᱫᱤᱥᱟᱹ ᱠᱮᱫᱮᱭᱟ, ᱩᱱᱤ ᱜᱮ᱾ ᱟᱨ ᱱᱚᱜᱼᱚᱭ ᱱᱚᱣᱟ ᱡᱟᱨ ᱛᱮᱱᱟᱜ ᱫᱚ ᱯᱟᱨᱥᱮᱞᱚᱜᱼᱟ, ᱟᱨ ᱱᱚᱜᱼᱚ ᱱᱚᱣᱟ ᱴᱤᱯᱤᱱ ᱨᱮᱱᱟᱜ ᱫᱚ ᱡᱚᱢᱟᱞᱮ ᱚᱲᱟᱜ ᱨᱮᱜᱮ᱾ ᱱᱚᱜᱼᱚᱭ ᱩᱫᱩᱜ ᱟᱯᱮ ᱠᱟᱹᱱᱟᱹᱧ, ᱢᱟᱱᱮ ᱵᱟᱭ ᱵᱟᱹᱞᱤ ᱜᱮᱭᱟ ᱱᱤᱭᱟᱹ ᱫᱚ ᱟᱨᱠᱤ᱾ ᱵᱟᱹᱞᱤ ᱜᱩᱲ ᱠᱷᱟᱱ ᱫᱚ ᱟᱹᱰᱤ ᱫᱤᱱ ᱛᱟᱦᱮᱸᱭᱮᱱᱟ ᱟᱨᱠᱤ, ᱱᱤᱭᱟᱹ ᱫᱚ ᱵᱟᱭ ᱵᱟᱹᱞᱤ ᱜᱮᱭᱟ, ᱢᱟᱱᱮ ᱵᱷᱟᱜᱮ ᱜᱮᱭᱟ ᱱᱚᱣᱟ ᱫᱚ᱾ ᱪᱷᱚᱨ ᱯᱤᱴᱷᱟᱹ ᱥᱟᱶ, ᱮᱢᱱᱤ ᱥᱟᱠᱟᱢ ᱯᱤᱴᱷᱟᱹ ᱥᱟᱶ ᱡᱚᱢ ᱟᱹᱰᱤ ᱪᱮᱦᱨᱟ᱾ ᱫᱤᱭᱮ ᱚᱱᱟ ᱠᱚ ᱵᱟᱜᱟ ᱵᱟᱜᱤ ᱯᱚᱨᱮ ᱱᱚᱜᱼᱚᱭ ᱠᱚᱪᱞᱟᱣ ᱤᱧ ᱫᱩᱠᱟᱹᱱᱟ, ᱠᱚᱪᱞᱟᱣ ᱠᱮᱫ ᱛᱤᱧ ᱵᱟᱵᱟᱣᱟᱜ ᱡᱟᱢᱟ ᱠᱚ᱾ ᱟᱨ ᱦᱚᱞᱟ ᱢᱟᱫᱷᱮᱨ ᱮ ᱫᱟᱜ ᱠᱮᱫᱟ ᱥᱮ, ᱳᱭ ᱡᱚᱱᱱᱚ ᱢᱟᱱᱮ ᱵᱮᱥᱤ ᱠᱚᱨᱮ ᱡᱟᱢᱟ ᱯᱮᱱ ᱦᱩᱭᱩᱜ ᱠᱟᱱ ᱛᱟᱭ ᱛᱟᱦᱮᱸᱫ, ᱢᱟᱱᱮ ᱯᱮᱪᱷᱟᱯᱟᱜ ᱠᱟᱱᱟᱭ ᱚᱱᱟ ᱠᱚ᱾ ᱟᱨᱦᱚᱸ ᱢᱟᱱᱮ ᱵᱟᱲᱟᱭ ᱜᱮᱭᱟᱯᱮ ᱛᱚ, ᱨᱤᱢᱤᱞ ᱞᱮᱠᱷᱟᱱ ᱜᱮ ᱢᱟᱱᱮ ᱜᱤᱫᱽᱨᱟᱹ ᱫᱚ ᱵᱮᱥᱤ ᱠᱚ ᱯᱩᱛᱩᱭᱟ᱾ ᱟᱨ ᱡᱟᱦᱟᱸ ᱚᱲᱟᱜ ᱨᱮ ᱜᱤᱫᱽᱨᱟᱹ ᱢᱮᱱᱟᱜ ᱠᱚᱣᱟ, ᱩᱱᱠᱩ ᱫᱚ ᱵᱷᱟᱜᱮ ᱴᱷᱤᱠ ᱯᱮ ᱵᱩᱡᱽ ᱮᱫᱟ᱾ ᱢᱟᱱᱮ ᱦᱚᱞᱟ ᱢᱟᱫᱷᱮᱨ ᱮ ᱫᱟᱜ ᱠᱮᱫᱟ, ᱮᱠᱫᱚᱢ ᱟᱹᱲᱤᱥ ᱜᱮ ᱵᱩᱡᱷᱟᱹᱜ ᱠᱟᱱ ᱛᱟᱦᱮᱸᱫ᱾ ᱱᱚᱜᱼᱚᱭ ᱛᱮᱦᱮᱧ ᱮ ᱥᱤᱛᱩᱝ ᱠᱟᱫᱟ, ᱛᱮᱦᱮᱧ ᱦᱚᱞᱟ ᱠᱷᱚᱱᱮ ᱥᱤᱛᱩᱝ ᱮᱫᱟ᱾ ᱟᱨ ᱱᱚᱜᱼᱚᱭ ᱠᱟᱱᱛᱷᱟ ᱠᱚ ᱢᱤᱫ ᱵᱟᱨ ᱚᱫᱟ ᱞᱮᱱ ᱛᱟᱭᱟ, ᱚᱱᱟ ᱠᱚᱧ ᱠᱚᱪᱞᱟᱣ ᱫᱟᱨᱟ ᱠᱮᱫ ᱛᱟᱭᱟ᱾ ᱢᱟᱱᱮ ᱵᱟᱠᱷᱟᱱ ᱱᱮᱛᱟᱨ ᱫᱚ ᱵᱮᱥᱤ ᱫᱚ ᱥᱮᱨᱚᱠᱚᱢ ᱫᱚ ᱢᱟᱱᱮ ᱡᱟᱢᱟ ᱯᱮᱱ ᱫᱚ ᱵᱟᱝ ᱦᱩᱭᱩᱜ ᱠᱟᱱ ᱛᱟᱭᱟ᱾ ᱢᱟᱱᱮ ᱢᱤᱫ ᱫᱷᱟᱣ ᱛᱩᱯᱩ ᱠᱟᱛᱮᱫ ᱡᱟ, ᱟᱨ ᱛᱟᱨᱟᱥᱤᱧ ᱢᱤᱫ ᱫᱷᱟᱣ, ᱵᱟᱨᱭᱟ ᱛᱷᱮᱠᱮ ᱯᱮᱭᱟ᱾ ᱱᱮᱛᱟᱨ ᱫᱚ ᱡᱮ ᱞᱟᱦᱟ ᱡᱚᱠᱷᱚᱱ ᱵᱟᱪᱪᱟᱭ ᱛᱟᱦᱮᱸ ᱠᱟᱱᱟ, ᱩᱱ ᱫᱚ ᱟᱹᱰᱤ ᱩᱥᱛᱟᱹᱨ ᱜᱮᱸᱫᱟᱜ ᱚᱲᱮᱡ ᱠᱚ ᱟᱨᱠᱤ, ᱩᱱ ᱫᱚ ᱩᱱᱟᱹᱜ ᱯᱮᱱ ᱫᱚ ᱵᱟᱭ ᱵᱮᱵᱚᱦᱟᱨᱚᱜ ᱠᱟᱱ ᱛᱟᱦᱮᱸᱫ᱾ ᱡᱚᱠᱷᱚᱱ ᱠᱟᱹᱴᱤᱡ ᱧᱚᱜ ᱮ ᱛᱟᱦᱮᱸ ᱠᱟᱱᱟ, ᱩᱱ ᱫᱚ ᱯᱷᱟᱱᱰᱨᱟ ᱠᱚᱛᱮ ᱜᱮ, ᱢᱟᱱᱮ ᱩᱱ ᱫᱚ ᱟᱹᱰᱤ ᱩᱥᱛᱟᱹᱨ ᱫᱤᱱ ᱨᱮ ᱡᱟᱹᱱᱤᱡ ᱮᱠᱫᱚᱢ 20-30ᱴᱤ ᱜᱮᱸᱫᱟᱜ ᱚᱲᱮᱡ, ᱚᱱᱮ ᱚᱱᱠᱟ ᱟᱨᱠᱤ ᱵᱮᱵᱚᱦᱟᱨ ᱦᱩᱭᱩᱜ ᱠᱟᱱ ᱛᱟᱦᱮᱸᱫ᱾ ᱱᱤᱛᱚᱜ ᱫᱚ ᱚᱱᱟ ᱠᱚᱫᱚ ᱵᱟᱝ, ᱥᱩᱫᱷᱩ ᱡᱟᱢᱟ ᱯᱮᱱ ᱠᱚᱜᱮ᱾ ᱟᱨ ᱱᱚᱜᱼᱚᱭ ᱚᱱᱟ ᱵᱮᱰᱥᱤᱴ ᱦᱚᱸ ᱠᱟᱹᱴᱤᱡ ᱤᱧ ᱠᱚᱪᱞᱟᱣ ᱫᱟᱨᱟ ᱠᱮᱫ ᱛᱟᱞᱮᱭᱟ, ᱠᱟᱨᱚᱱ ᱫᱚᱢᱮ ᱦᱚᱞᱟ ᱢᱟᱫᱷᱮᱨ ᱠᱟᱹᱢᱤ ᱠᱮᱫᱟᱭ ᱛᱚ ᱧᱤᱫᱟᱹ ᱠᱚ, ᱫᱤᱭᱮ ᱚᱱᱟ ᱚᱲᱟᱜ ᱨᱮᱱᱟᱜ ᱡᱟᱦᱟᱸ ᱥᱤᱞᱯᱤᱧ ᱨᱮᱱᱟᱜ ᱤᱭᱟᱹ ᱠᱚ, ᱠᱟᱴ ᱜᱩᱸᱰᱟᱹ ᱠᱚ ᱫᱚᱢᱮ ᱚᱴᱟᱝ ᱦᱮᱡ ᱟᱠᱟᱱᱟ᱾ ᱳᱭ ᱡᱚᱱᱱᱚ ᱚᱱᱟᱧ ᱠᱚᱪᱞᱟᱣ ᱫᱟᱨᱟ ᱠᱮᱫ ᱛᱟᱞᱮᱭᱟ, ᱵᱟᱝ ᱨᱮᱦᱚᱸ ᱵᱮᱰᱥᱤᱴ ᱫᱚ ᱯᱨᱟᱭ ᱜᱤᱧ ᱠᱚᱪᱞᱟᱣᱟ᱾ ᱟᱨ ᱱᱚᱜᱼᱚᱭ ᱢᱚᱡᱟ ᱠᱚ, ᱵᱟᱵᱟ ᱱᱚᱣᱟ ᱢᱚᱡᱟ ᱠᱚᱫᱚ ᱞᱟᱦᱟ ᱵᱚᱪᱷᱚᱨ ᱨᱮᱱᱟᱜ ᱠᱟᱱ ᱛᱟᱭᱟ, ᱰᱷᱤᱞᱟᱹ ᱠᱟᱱ ᱛᱟᱭᱟ ᱢᱤᱫ ᱵᱟᱨ, ᱢᱟᱱᱮ ᱟᱨ ᱦᱚᱪᱪᱷᱮ ᱡᱩᱛᱟᱹ ᱪᱮᱛᱟᱱ ᱨᱮᱫᱚ ᱴᱷᱤᱠ ᱜᱮᱛᱟᱭᱟ᱾ ᱮᱛᱚ ᱠᱷᱮᱞ ᱫᱟᱲᱮᱭᱟᱜ ᱠᱟᱱᱟᱭ, ᱥᱟᱨᱟᱫᱤᱱᱮ ᱠᱷᱮᱞᱟ, ᱥᱟᱨᱟᱫᱤᱱᱮ ᱱᱚᱝᱨᱟᱭ ᱛᱟᱭᱟ᱾ ᱳᱭ ᱯᱮᱱ ᱠᱚᱜᱮ ᱡᱟ ᱦᱩᱭᱩᱜ ᱠᱟᱱ ᱛᱟᱭᱟ, ᱡᱟᱢᱟ ᱫᱚ ᱢᱤᱫᱴᱮᱱ ᱛᱮᱜᱮ ᱛᱟᱦᱮᱱᱟᱭ, ᱢᱟᱱᱮ ᱛᱩᱯᱩ ᱠᱟᱛᱮ ᱡᱟᱦᱟᱸ ᱛᱟᱦᱮᱱᱟ ᱚᱱᱟᱜᱮ ᱫᱤᱭᱮ ᱛᱟᱨᱟᱥᱤᱧ ᱯᱟᱞᱴᱟᱣ ᱛᱟᱭᱟ᱾ ᱡᱩᱫᱤ ᱫᱚᱢᱮ ᱱᱚᱝᱨᱟ ᱠᱟᱛᱮ ᱛᱟᱦᱚᱞᱮᱧ ᱯᱟᱞᱴᱟᱣ ᱛᱟᱭᱟ, ᱡᱩᱫᱤ ᱥᱮᱨᱚᱠᱚᱢ ᱵᱟᱭ ᱠᱷᱮᱞ ᱦᱟᱛᱟᱲᱟ ᱛᱟᱦᱚᱞᱮ ᱵᱟᱹᱧ ᱯᱟᱞᱴᱟᱣ ᱛᱟᱭᱟ᱾ ᱢᱟᱱᱮ ᱡᱮᱢᱚᱱ ᱚᱵᱚᱥᱛᱟ ᱛᱮᱢᱚᱱ ᱵᱮᱵᱚᱥᱛᱟ ᱟᱨᱠᱤ, ᱚᱱᱮ ᱚᱱᱠᱟ ᱵᱮᱯᱟᱨ᱾ ᱟᱨ ᱱᱤᱛ ᱫᱚ ᱛᱟᱨᱟᱥᱤᱧ ᱟᱠᱟᱱᱟ᱾ ᱟᱨ ᱫᱟᱠᱟ ᱠᱚ ᱡᱚᱢ ᱠᱟᱛᱮ ᱯᱷᱟᱸᱠᱟ ᱥᱮᱫ ᱞᱤᱧ ᱦᱮᱡ ᱟᱠᱟᱱᱟ ᱵᱟᱵᱟ ᱛᱟᱹᱞᱤᱧ᱾ ᱟᱨ ᱱᱩᱭ ᱫᱚ ᱰᱮᱞᱤ ᱨᱩᱴᱤᱱ ᱛᱟᱭ ᱡᱮ ᱛᱟᱨᱟᱥᱤᱧ ᱮ ᱫᱟᱬᱟᱱᱟ, ᱢᱟᱱᱮ ᱜᱚᱴᱟᱭ ᱟᱹᱪᱩᱨ ᱵᱟᱲᱟᱜᱼᱟ᱾ ᱚᱱᱠᱟ ᱥᱳᱭᱮᱴᱟᱨ ᱠᱚ ᱦᱚᱨᱚᱜ ᱥᱟᱯᱷᱟ ᱠᱟᱛᱮ, ᱥᱳᱭᱮᱴᱟᱨ, ᱴᱩᱯᱤ, ᱢᱚᱡᱟ, ᱡᱩᱛᱟᱹ ᱡᱷᱚᱛᱚ ᱦᱚᱨᱚᱜᱟ ᱟᱨ ᱛᱟᱨᱟᱥᱤᱧ ᱮ ᱫᱟᱬᱟᱱᱟ, ᱠᱚᱭᱚᱜ ᱵᱟᱲᱟᱭᱟᱭ ᱚᱠᱟ ᱠᱚᱨᱮ ᱜᱤᱫᱽᱨᱟᱹ ᱠᱚᱠᱚ ᱠᱷᱮᱞ ᱠᱟᱱᱟ ᱥᱮ ᱚᱠᱟ ᱠᱚᱨᱮ ᱢᱟᱱᱮ ᱜᱮᱰᱮ ᱠᱚ ᱤᱭᱟᱹ ᱠᱚ ᱧᱮᱞ ᱠᱚᱣᱟᱭ, ᱥᱤᱢ ᱠᱚ ᱩᱱᱠᱩ᱾ ᱱᱤᱛᱚᱜ ᱫᱚ ᱜᱮᱰᱮ ᱠᱚᱭᱚᱜ ᱠᱟᱜ ᱠᱚᱣᱟᱞᱤᱧ᱾ ᱱᱟᱛᱮ ᱥᱟᱢᱟᱝ ᱠᱟᱛᱮ ᱡᱚᱢ ᱢᱮ ᱫᱮᱞᱟ᱾ ᱪᱮᱠᱟᱢ ᱡᱚᱢ ᱫᱟᱲᱮᱭᱟᱜ ᱠᱟᱱᱟ? ᱩᱱᱤ ᱱᱟ ᱛᱩᱞᱟᱹᱣᱮᱫ ᱠᱤᱱ ᱫᱚ᱾ ᱛᱤᱱᱟᱹᱜ ᱴᱟᱢ ᱠᱷᱟᱫᱤ ᱠᱮᱫ ᱛᱟᱢᱟ? ᱠᱟᱹᱴᱤᱡ ᱩᱫᱩᱜ ᱛᱟᱢ᱾ ᱠᱟᱹᱴᱤᱡ ᱩᱫᱩᱜ ᱛᱟᱢ, ᱛᱤᱱᱟᱹᱜ ᱴᱟᱢ ᱠᱷᱟᱫᱤ ᱠᱮᱫ ᱛᱟᱢᱟ? ᱠᱟᱹᱴᱤᱡ ᱪᱩᱞᱩᱝ᱾ ᱚᱱᱟ ᱡᱚᱢ ᱞᱮᱢ ᱟᱨᱦᱚᱸ ᱫᱮᱱ᱾ ᱠᱚᱲᱟ ᱡᱚᱢ ᱞᱮᱢ᱾ ᱪᱮᱫᱟᱜ ᱩᱱ ᱢᱟᱨᱟᱝ ᱮᱢ ᱮᱢ ᱠᱟᱫᱮ? ᱚᱱᱟ ᱫᱚ ᱠᱳᱱᱳ ᱡᱚᱢ ᱫᱟᱲᱮᱭᱟᱜᱼᱟ ᱱᱟᱜ ᱠᱷᱟᱱ᱾ ᱫᱟᱠᱟ ᱠᱚᱫᱚ ᱯᱮ ᱦᱮᱸ, ᱫᱟᱠᱟ ᱫᱚᱠᱚ ᱡᱚᱢ ᱠᱮᱫᱟ᱾ ᱢᱟᱹᱭ ᱟᱨ ᱡᱟᱶᱟᱭ ᱠᱤᱱ ᱛᱟᱦᱮᱸ ᱠᱟᱱᱟ᱾ ᱡᱚᱢ ᱠᱮᱫᱟ ᱠᱤᱱ ᱫᱟᱠᱟ? ᱡᱚᱢ ᱠᱮᱫᱟ ᱠᱚ? ᱟᱠᱟ ᱫᱚ ᱛᱩᱠᱩᱱᱟ? ᱨᱟᱜᱟᱜ ᱠᱟᱱᱟ᱾ ᱮ, ᱵᱩᱡᱩᱨᱮᱱ ᱛᱟᱢᱟ, ᱥᱟᱵ ᱛᱟᱢ᱾ ᱚᱱᱟ ᱵᱩᱡᱩᱨ ᱜᱚᱜ ᱠᱟᱜ, ᱡᱟ ᱞᱮᱸᱡᱮᱨ ᱟᱠᱟᱱᱟ᱾ ᱵᱟᱝ᱾ ᱵᱟᱭ ᱵᱩᱡᱩᱨᱟ, ᱡᱚᱢ ᱠᱟᱱᱟ᱾ ᱚᱱᱟ ᱫᱚ ᱞᱟᱹᱛᱤ᱾ ᱮᱭ, ᱵᱟᱵᱟ ᱪᱟᱣ ᱫᱟᱣ᱾ ᱫᱟᱣ ᱦᱮ, ᱫᱟᱣ ᱦᱮ, ᱫᱟᱣ ᱦᱮ᱾ ᱵᱩᱡᱷᱟᱹᱣ ᱞᱮᱫᱮ ᱜᱮ᱾ ᱫᱟᱣ ᱦᱮ, ᱫᱟᱣ᱾ ᱮᱢᱟᱭᱟᱢ? ᱫᱟᱣ ᱦᱮ, ᱫᱟᱣ᱾ ᱱᱤᱛᱚᱜ ᱯᱮ ᱧᱮᱞᱮ ᱠᱟᱱᱟ ᱥᱮ ᱵᱟᱵᱟ ᱪᱮᱫ ᱞᱮᱠᱟ ᱠᱟᱭᱨᱟᱭ ᱡᱚᱢ ᱮᱫᱟ, ᱟᱨ ᱧᱤᱫᱟᱹ ᱵᱮᱲᱟ ᱮᱛᱚᱭ ᱠᱚᱥᱴᱚᱭᱮᱱᱟ, ᱢᱟᱱᱮ ᱱᱤᱛᱚᱜ ᱛᱟᱨᱟᱥᱤᱧ ᱠᱟᱱᱟ ᱟᱨᱮ ᱡᱚᱢ ᱦᱚᱪᱚ ᱜᱚᱫ ᱠᱟᱫᱮᱭᱟᱞᱮ ᱡᱚᱛᱚ ᱦᱚᱲ᱾ ᱟᱨᱠᱤ ᱡᱚᱢ ᱫᱟᱭ, ᱜᱤᱫᱽᱨᱟᱹ ᱦᱚᱲᱮᱢ ᱡᱚᱢ ᱦᱚᱪᱚᱭᱮ ᱜᱮᱭᱟ᱾ ᱟᱨ ᱧᱤᱫᱟᱹ ᱫᱚᱢᱮ ᱩᱞᱟᱹ ᱠᱮᱫᱟᱭ, ᱠᱷᱳᱜ ᱠᱮᱫᱟᱭ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱡᱟᱦᱟᱸᱭ ᱤᱧᱟᱹᱜ ᱪᱮᱱᱮᱞ ᱨᱮᱯᱮ ᱱᱟᱣᱟ ᱜᱮᱭᱟ, ᱩᱱᱠᱩ ᱦᱚᱸ᱾